ᱟᱹᱛᱩ ᱥᱠᱩᱞ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱮᱦᱮᱧ ᱫᱚᱵᱚᱱ ᱵᱟᱲᱟᱭ ᱞᱮᱜᱮ ᱨᱚᱝ ᱠᱚ ᱨᱮᱭᱟᱜ ᱧᱩᱛᱩᱢ ᱤᱝᱞᱤᱥ ᱟᱨ ᱥᱟᱱᱛᱟᱲ ᱛᱮ᱾ ᱟᱨ ᱱᱚᱣᱟ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ ᱟᱨ ᱵᱮᱞ ᱟᱭᱠᱚᱱ ᱱᱳᱴᱤᱯᱷᱤᱠᱮᱥᱚᱱ ᱚᱱ ᱛᱟᱨᱟ ᱠᱟᱜ ᱯᱮ, ᱤᱱᱟᱹ ᱠᱷᱟᱱ ᱥᱟᱱᱟᱢ ᱠᱷᱚᱱ ᱢᱟᱲᱟᱝ ᱛᱮ ᱵᱷᱤᱰᱤᱭᱳ ᱟᱯᱮ ᱴᱷᱮᱱ ᱥᱮᱴᱮᱨᱚᱜᱼᱟ᱾ ᱪᱚᱞᱚ ᱛᱚᱵᱮ ᱵᱷᱤᱰᱤᱭᱳ ᱵᱚᱱ ᱮᱛᱚᱦᱚᱵ ᱞᱮᱜᱮ᱾ ᱨᱮᱰ, ᱨᱮᱰ ᱫᱚ ᱟᱨᱟᱜ᱾ ᱦᱳᱣᱟᱭᱤᱴ, ᱦᱳᱣᱟᱭᱤᱴ ᱫᱚ ᱯᱩᱸᱰ᱾ ᱵᱞᱮᱠ, ᱵᱞᱮᱠ ᱫᱚ ᱦᱮᱸᱫᱮ᱾ ᱜᱨᱤᱱ, ᱜᱨᱤᱱ ᱫᱚ ᱦᱟᱹᱨᱭᱟᱹᱲ᱾ ᱭᱮᱞᱳ, ᱭᱮᱞᱳ ᱫᱚ ᱥᱟᱥᱟᱝ᱾ ᱵᱞᱩ, ᱵᱞᱩ ᱫᱚ ᱞᱤᱞ᱾ ᱵᱨᱟᱣᱩᱱ, ᱵᱨᱟᱣᱩᱱ ᱫᱚ ᱠᱷᱚᱭᱨᱤ᱾ ᱯᱤᱝᱠ, ᱯᱤᱝᱠ ᱫᱚ ᱜᱩᱞᱟᱹᱪᱤ᱾ ᱚᱨᱮᱧᱡᱽ, ᱚᱨᱮᱧᱡᱽ ᱫᱚ ᱠᱚᱢᱞᱟ ᱨᱚᱝ᱾ ᱯᱟᱨᱯᱚᱞ, ᱯᱟᱨᱯᱚᱞ ᱫᱚ ᱠᱩᱫ ᱨᱚᱝ᱾ ᱜᱨᱮ, ᱜᱨᱮ ᱫᱚ ᱯᱩᱭᱫᱩᱝ᱾ ᱠᱨᱤᱢᱥᱚᱱ, ᱠᱨᱤᱢᱥᱚᱱ ᱫᱚ ᱡᱚᱝᱜᱚᱨ ᱟᱨᱟᱜ᱾ ᱵᱟᱭᱞᱮᱴ, ᱵᱟᱭᱞᱮᱴ ᱫᱚ ᱵᱮᱸᱜᱟᱲ ᱨᱚᱝ᱾ ᱤᱱᱰᱤᱜᱳ, ᱤᱱᱰᱤᱜᱳ ᱫᱚ ᱡᱮᱜᱮᱫ ᱱᱤᱞ᱾ ᱪᱚᱠᱞᱮᱴ, ᱪᱚᱠᱞᱮᱴ ᱫᱚ ᱠᱷᱚᱭᱮᱨ᱾ ᱜᱳᱞᱰᱮᱱ, ᱜᱳᱞᱰᱮᱱ ᱫᱚ ᱥᱟᱢᱟᱱᱚᱢ᱾ ᱥᱤᱞᱵᱷᱟᱨ, ᱥᱤᱞᱵᱷᱟᱨ ᱫᱚ ᱨᱩᱯᱟᱹᱞᱤ ᱨᱚᱝ᱾ ᱥᱮᱯᱷᱨᱚᱱ, ᱥᱮᱯᱷᱨᱚᱱ ᱫᱚ ᱥᱟᱹᱫᱷᱩ ᱨᱚᱝ᱾ ᱞᱟᱭᱤᱴ ᱠᱚᱞᱚᱨ, ᱞᱟᱭᱤᱴ ᱠᱚᱞᱚᱨ ᱫᱚ ᱯᱮᱸᱰᱨᱟᱝ᱾ ᱞᱟᱭᱤᱴ ᱨᱮᱰ, ᱞᱟᱭᱤᱴ ᱨᱮᱰ ᱫᱚ ᱦᱮᱲᱟᱜ᱾ ᱞᱟᱭᱤᱴ ᱵᱞᱮᱠ, ᱞᱟᱭᱤᱴ ᱵᱞᱮᱠ ᱫᱚ ᱛᱮᱞ ᱥᱟᱶᱟᱨ᱾ ᱵᱨᱟᱭᱤᱴ, ᱵᱨᱟᱭᱤᱴ ᱫᱚ ᱮᱥᱮᱞ᱾ ᱯᱷᱮᱰ, ᱯᱷᱮᱰ ᱫᱚ ᱯᱮᱸᱰᱚᱜ᱾ ᱮᱥᱮᱱ, ᱮᱥᱮᱱ ᱫᱚ ᱛᱚᱨᱚᱡ ᱠᱟᱞᱟᱨ᱾ ᱵᱨᱟᱭᱤᱴ ᱭᱮᱞᱳ, ᱵᱨᱟᱭᱤᱴ ᱭᱮᱞᱳ ᱫᱚ ᱥᱟᱥᱟᱝ ᱮᱥᱮᱞ᱾ ᱰᱤᱯ ᱜᱨᱤᱱ, ᱰᱤᱯ ᱜᱨᱤᱱ ᱫᱚ ᱡᱷᱤᱸᱜᱟᱹ ᱨᱚᱝ᱾ ᱰᱤᱯ ᱵᱞᱮᱠ, ᱰᱤᱯ ᱵᱞᱮᱠ ᱫᱚ ᱧᱚᱞᱦᱟᱫ ᱦᱮᱸᱫᱮ᱾ ᱥᱠᱟᱭ ᱵᱞᱩ, ᱥᱠᱟᱭ ᱵᱞᱩ ᱫᱚ ᱥᱮᱨᱢᱟ ᱞᱤᱞ ᱨᱚᱝ᱾ ᱯᱤᱠᱚᱠ ᱵᱞᱩ, ᱯᱤᱠᱚᱠ ᱵᱞᱩ ᱫᱚ ᱢᱟᱨᱟᱜ ᱞᱤᱞ ᱨᱚᱝ᱾ ᱢᱤᱠᱥ ᱠᱟᱞᱟᱨ, ᱢᱤᱠᱥ ᱠᱟᱞᱟᱨ ᱫᱚ ᱢᱮᱥᱟ ᱨᱚᱝ᱾